ᱡᱚᱦᱟᱨ ᱜᱮ ᱥᱟᱱᱟᱢ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ᱾ ᱛᱤᱦᱤᱧ ᱫᱚ ᱮᱢᱚᱱ ᱢᱤᱫᱴᱮᱱ ᱵᱤᱥᱚᱭ ᱱᱤᱭᱮ ᱵᱚᱱ ᱜᱟᱞᱢᱟᱨᱟᱜᱼᱟ, ᱡᱟᱦᱟᱸᱴᱟᱜ ᱞᱤᱭᱮ ᱫᱚ ᱡᱚᱛᱚ ᱦᱚᱲᱟᱜ ᱢᱟᱛᱷᱟ ᱵᱮᱛᱷᱟ, ᱦᱚᱲ ᱠᱟᱱᱮ ᱫᱤᱠᱩ ᱠᱟᱱᱮ, ᱢᱟᱱᱮ ᱱᱤᱭᱟᱹ ᱵᱷᱟᱨᱚᱛ ᱫᱤᱥᱚᱢ ᱨᱮᱱ ᱡᱚᱛᱚ ᱦᱚᱲᱟᱜ ᱜᱮ ᱱᱤᱭᱟᱹ ᱞᱤᱭᱮ ᱫᱚ ᱢᱟᱛᱷᱟ ᱵᱮᱛᱷᱟ᱾ ᱪᱮᱫᱟᱜ ᱥᱮ ᱟᱵᱚ ᱵᱚᱱ ᱵᱟᱲᱟᱭᱟ ᱠᱚᱭᱮᱠ ᱫᱤᱱ ᱠᱷᱚᱡ ᱢᱟᱱᱮ ᱨᱤᱪᱟᱨᱡᱽ ᱯᱞᱮᱱ ᱮᱛᱚ ᱠᱚ ᱰᱷᱮᱨ ᱠᱟᱫᱟ ᱡᱮ ᱢᱳᱵᱟᱭᱤᱞ ᱨᱤᱪᱟᱨᱡᱽ ᱵᱟᱝ ᱥᱟᱱᱟ ᱠᱟᱱᱟ, ᱚᱛᱷᱚᱪᱚ ᱵᱟᱢ ᱨᱤᱪᱟᱨᱡᱽ ᱞᱮᱠᱷᱟᱡ ᱦᱚᱸ ᱩᱯᱟᱹᱭ ᱵᱟᱹᱱᱩᱜ ᱛᱟᱢᱟ᱾ ᱯᱷᱳᱱ ᱦᱤᱡᱩᱜ ᱞᱟᱜᱟᱜ ᱠᱟᱱ ᱜᱮᱭᱟ, ᱟᱨ ᱯᱷᱳᱱ ᱡᱟᱦᱟᱸ ᱨᱮ ᱯᱷᱳᱱ ᱫᱚᱨᱠᱟᱨᱚᱜ ᱠᱟᱱ ᱜᱮᱭᱟ, ᱛᱟᱦᱚᱞᱮ ᱟᱢ ᱢᱳᱵᱟᱭᱤᱞ ᱨᱤᱪᱟᱨᱡᱽ ᱛᱮᱜᱮ ᱦᱩᱭᱩᱜ ᱛᱟᱢᱟ᱾ ᱟᱨ ᱮᱢᱚᱱ ᱠᱚ ᱦᱮᱣᱟ ᱟᱠᱟᱫ ᱵᱚᱱᱟ, ᱮᱢᱚᱱ ᱠᱚ ᱚᱵᱵᱷᱮᱥ ᱨᱮᱠᱚ ᱯᱚᱨᱤᱵᱚᱨᱛᱚᱱ ᱟᱠᱟᱫ ᱵᱚᱱᱟ, ᱥᱮ ᱟᱵᱚ ᱠᱚ ᱟᱫᱟᱛ ᱨᱮᱠᱚ ᱜᱤᱰᱤ ᱟᱠᱟᱫ ᱵᱚᱱᱟ ᱡᱮ ᱢᱳᱵᱟᱭᱤᱞ ᱪᱷᱟᱲᱟ ᱟᱵᱚ ᱢᱤᱫ ᱜᱷᱟᱹᱲᱤ ᱦᱚᱸ ᱵᱟᱵᱚᱱ ᱛᱟᱦᱮᱸ ᱫᱟᱲᱮᱭᱟᱜᱼᱟ᱾ ᱥᱮ ᱡᱮ ᱠᱳᱱᱳ ᱚᱯᱷᱤᱥᱤᱭᱟᱞ ᱠᱟᱹᱢᱤ ᱠᱚᱦᱚᱸ ᱠᱤᱱᱛᱩ ᱢᱳᱵᱟᱭᱤᱞ ᱪᱷᱟᱲᱟ ᱡᱚᱛᱚ ᱠᱟᱹᱢᱤ ᱫᱚ ᱦᱟᱸᱜ ᱵᱟᱝ ᱦᱩᱭᱩᱜ ᱛᱟᱵᱚᱱᱟ᱾ ᱟᱨ ᱱᱤᱛᱚᱜ ᱞᱟᱦᱟᱛᱮ ᱞᱮᱠᱟ ᱢᱟᱱᱮ ᱡᱟᱹᱥᱛᱤ ᱟᱭᱢᱟ ᱟᱭᱢᱟ ᱠᱳᱢᱯᱟᱱᱤ ᱡᱮ ᱡᱟᱦᱟᱸ ᱠᱚᱠᱚ ᱛᱟᱦᱮᱸ ᱠᱟᱱ, ᱢᱟᱱᱮ ᱦᱚᱭᱛᱳ ᱟᱭᱢᱟ ᱠᱳᱢᱯᱟᱱᱤ ᱠᱚ ᱛᱟᱦᱮᱸ ᱠᱟᱱᱟ, ᱛᱟᱦᱚᱞᱮ ᱫᱚ ᱪᱚᱭᱮᱥ ᱛᱟᱦᱮᱱ ᱛᱟᱢᱟ᱾ ᱠᱤᱱᱛᱩ ᱱᱤᱛᱚᱜ ᱮᱢᱚᱱ ᱯᱚᱨᱤᱥᱛᱷᱤᱛᱤ ᱦᱩᱭ ᱠᱟᱱᱟ ᱡᱮ ᱡᱟᱦᱟᱸᱭ ᱠᱚ ᱠᱳᱢᱯᱟᱱᱤ ᱦᱟᱸᱜ ᱠᱟᱹᱴᱤᱡ ᱢᱟᱹᱴᱤᱡ ᱠᱚ ᱛᱟᱦᱮᱸ ᱠᱟᱱ, ᱩᱱᱠᱩ ᱫᱚ ᱥᱟᱱᱟᱢ ᱠᱚ ᱰᱩᱵᱟᱹᱣ ᱪᱟᱵᱟᱣ ᱠᱟᱱᱟ ᱱᱩᱠᱩ ᱢᱩᱥᱴᱤᱢᱮᱭᱚ ᱠᱚᱭᱮᱠᱴᱤ ᱠᱳᱢᱯᱟᱱᱤᱭᱟᱜ ᱤᱭᱟᱹᱛᱮ, ᱫᱚᱣᱞᱚᱛ ᱛᱮ ᱥᱮ ᱩᱱᱠᱩᱣᱟᱜ ᱢᱟᱱᱮ ᱫᱟᱵᱟᱣ ᱛᱮ᱾ ᱵᱩᱡᱽ ᱯᱮ, ᱱᱩᱭ ᱡᱤᱭᱳ ᱡᱚᱠᱷᱚᱱ ᱵᱟᱭ ᱛᱟᱦᱮᱸ ᱠᱟᱱᱟ, ᱛᱚᱠᱷᱚᱱ ᱛᱤᱱᱟᱹᱜ ᱠᱳᱢᱯᱟᱱᱤ ᱠᱚ ᱛᱟᱦᱮᱸ ᱠᱟᱱᱟ᱾ ᱦᱟᱱᱟ ᱠᱳᱢᱯᱟᱱᱤ ᱢᱚᱡᱽ ᱵᱟᱢ ᱟᱹᱭᱠᱟᱹᱣ ᱠᱷᱟᱱ ᱱᱤᱭᱟᱹ ᱠᱳᱢᱯᱟᱱᱤ ᱨᱮ ᱥᱤᱢ ᱵᱮᱵᱚᱦᱟᱨ ᱢᱮ, ᱦᱟᱱᱟ ᱠᱳᱢᱯᱟᱱᱤ ᱴᱟᱣᱟᱨ ᱵᱟᱭ ᱧᱟᱢ ᱮᱫᱟ, ᱱᱤᱭᱟᱹᱴᱟᱜ ᱠᱳᱢᱯᱟᱱᱤ ᱵᱮᱵᱚᱦᱟᱨ ᱢᱮ᱾ ᱛᱟ ᱟᱵᱟᱨ ᱚᱯᱷᱟᱨ ᱠᱮ ᱚᱯᱷᱟᱨ ᱠᱚ ᱮᱢᱚᱜ ᱠᱟᱱ ᱛᱟᱦᱮᱱᱟ, ᱢᱮᱱᱠᱷᱟᱱ ᱚᱱᱟ ᱥᱚᱢᱚᱭ ᱢᱤᱫᱴᱮᱱ ᱟᱞᱟᱫᱟ ᱜᱮ ᱛᱟᱦᱮᱸ ᱠᱟᱱᱟ᱾ ᱛᱚᱠᱷᱚᱱ ᱡᱚᱛᱚ ᱦᱚᱲᱟᱜ ᱛᱤᱨᱮ ᱦᱚᱭᱛᱳ ᱢᱳᱵᱟᱭᱤᱞ ᱦᱚᱸ ᱵᱟᱝ ᱛᱟᱦᱮᱸ ᱠᱟᱱ ᱛᱟᱵᱚᱱᱟ᱾ ᱟᱨ ᱱᱤᱛᱚᱜ ᱮᱢᱚᱱ ᱯᱚᱨᱤᱥᱛᱷᱤᱛᱤ ᱡᱮ ᱥᱤᱢ ᱠᱳᱢᱯᱟᱱᱤ ᱥᱮ ᱡᱟᱦᱟᱸᱭ ᱠᱚ ᱱᱮᱴᱣᱟᱨᱠ ᱯᱨᱳᱵᱷᱟᱭᱰᱟᱨ, ᱩᱱᱠᱩ ᱠᱤᱱᱛᱩ ᱠᱚ ᱠᱚᱢ ᱤᱫᱤᱭᱮᱱᱟ᱾ ᱟᱨ ᱨᱤᱪᱟᱨᱡᱽ ᱯᱞᱮᱱ ᱥᱮ ᱡᱟᱦᱟᱸ ᱠᱚ ᱢᱳᱵᱟᱭᱤᱞ ᱵᱚᱱ ᱨᱤᱪᱟᱨᱡᱽ ᱮᱫ ᱠᱟᱱ, ᱚᱱᱟ ᱠᱚᱦᱚᱸ ᱫᱟᱢ ᱵᱟᱲᱦᱟᱣ ᱤᱫᱤᱭᱮᱱᱟ᱾ ᱟᱵᱚ ᱵᱚᱱ ᱵᱟᱲᱟᱭᱟ ᱯᱨᱚᱛᱷᱚᱢ ᱡᱚᱠᱷᱚᱱ ᱡᱤᱭᱳ ᱠᱳᱢᱯᱟᱱᱤ ᱦᱤᱡᱩᱜ, ᱛᱚᱠᱷᱚᱱ 4G ᱫᱚ ᱦᱟᱸᱜ ᱡᱚᱛᱚ ᱦᱚᱲ ᱞᱟᱹᱜᱤᱫ ᱫᱚ ᱮᱵᱷᱮᱞᱮᱵᱮᱞ ᱵᱟᱝ ᱛᱟᱦᱮᱸ ᱠᱟᱱᱟ᱾ ᱢᱩᱥᱴᱤᱢᱮᱭᱚ ᱠᱚᱭᱮᱠᱴᱤ ᱥᱚᱦᱚᱨ ᱨᱮ, ᱠᱚᱭᱮᱠᱴᱤ ᱡᱟᱭᱜᱟ ᱨᱮᱜᱮ 4G ᱫᱚ ᱛᱟᱦᱮᱸ ᱠᱟᱱᱟ᱾ ᱟᱨ ᱡᱟᱦᱟᱸ ᱠᱚᱨᱮ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱚᱱᱟ ᱠᱮᱵᱤᱞ ᱠᱟᱱᱮᱠᱥᱚᱱ ᱛᱮ, ᱡᱮᱴᱟ ᱵᱨᱚᱰᱵᱮᱱᱰ ᱠᱚ ᱢᱮᱱ, ᱵᱨᱚᱰᱵᱮᱱᱰ ᱠᱟᱱᱮᱠᱥᱚᱱ ᱛᱮᱜᱮ 4G ᱫᱚᱠᱚ ᱤᱭᱟᱹᱭᱮᱫ ᱛᱟᱦᱮᱱᱟ, ᱮᱠᱥᱮᱥ ᱮᱫ ᱛᱟᱦᱮᱱᱟ᱾ ᱡᱟᱦᱟᱸᱭ ᱠᱚᱫᱚ PC ᱨᱮᱠᱚ ᱮᱠᱥᱮᱥ ᱮᱫ ᱛᱟᱦᱮᱱᱟ, ᱥᱮ ᱣᱟᱭᱯᱷᱟᱭ ᱢᱟᱫᱽᱫᱷᱚᱢ ᱛᱮ ᱢᱳᱵᱟᱭᱤᱞ ᱨᱮᱠᱚ ᱵᱮᱵᱚᱦᱟᱨ, ᱚᱱᱟ ᱫᱚ ᱠᱚᱢ ᱦᱚᱲᱟᱜ ᱜᱮ ᱛᱟᱦᱮᱸ ᱠᱟᱱᱟ᱾ ᱮᱵᱟᱨ ᱡᱚᱠᱷᱚᱱ ᱡᱤᱭᱳ ᱠᱳᱢᱯᱟᱱᱤ ᱱᱚᱰᱮᱭ ᱦᱮᱡ ᱮᱱᱟ ᱵᱷᱟᱨᱚᱛ ᱫᱤᱥᱚᱢ ᱨᱮ, ᱟᱢᱵᱟᱱᱤ ᱟᱹᱜᱩ ᱠᱮᱫᱟ ᱡᱤᱭᱳ, ᱛᱚᱠᱷᱚᱱ ᱠᱤᱱᱛᱩ ᱡᱚᱛᱚ ᱦᱚᱲ ᱞᱟᱹᱜᱤᱫ ᱮᱵᱷᱮᱞᱮᱵᱮᱞ ᱟᱫ ᱵᱚᱱᱟ᱾ ᱯᱨᱚᱛᱷᱚᱢ ᱫᱚ ᱪᱤᱠᱟ ᱠᱮᱫᱟ, ᱮᱠᱫᱚᱢ ᱯᱷᱨᱤ ᱛᱮ ᱡᱚᱛᱚ ᱦᱚᱲ ᱞᱟᱹᱜᱤᱫ ᱮᱵᱷᱮᱞᱮᱵᱮᱞ ᱟᱫ ᱵᱚᱱᱟ᱾ ᱯᱷᱨᱤ ᱛᱮ ᱡᱤᱭᱳ ᱥᱤᱢ ᱦᱟᱛᱟᱣ ᱢᱮ ᱟᱨ 4G ᱪᱟᱞᱟᱣ ᱢᱮ, ᱠᱷᱟᱹᱞᱤ ᱟᱢᱟᱜ ᱥᱮᱴ ᱛᱟᱦᱮᱱ ᱠᱷᱟᱡ ᱜᱮ ᱦᱩᱭᱱᱟ᱾ ᱛᱟᱦᱚᱞᱮ ᱦᱚᱸᱜᱼᱚ ᱱᱚᱝᱠᱟ ᱠᱟᱛᱮ ᱯᱷᱨᱤ ᱛᱮ ᱮᱢ ᱮᱢ ᱛᱮ ᱟᱥᱛᱮ ᱟᱥᱛᱮ ᱚᱱᱟᱨᱮ 99 ᱴᱟᱠᱟ, 100 ᱴᱟᱠᱟ, ᱚᱱᱠᱟ ᱠᱟᱛᱮ ᱵᱟᱲᱦᱟᱣ ᱵᱟᱲᱦᱟᱣ ᱛᱮ ᱮᱢᱚᱱᱮ ᱵᱟᱲᱦᱟᱣ ᱠᱟᱫᱟ ᱨᱤᱪᱟᱨᱡᱽ ᱯᱞᱮᱱ ᱫᱚ ᱡᱚᱛᱚ ᱦᱚᱲᱟᱜ ᱵᱚᱦᱚᱜ ᱨᱮ ᱵᱚᱦᱚᱜ ᱠᱚ ᱪᱟᱯᱚᱜ ᱠᱟᱱᱟ ᱡᱮ ᱱᱤᱛᱚᱜ 4G ᱠᱚ ᱪᱟᱞᱟᱣ ᱦᱮᱣᱟᱣ ᱠᱟᱱᱟ, ᱩᱱᱠᱩ 4G ᱪᱷᱟᱲᱟ ᱱᱤᱛᱚᱜ ᱵᱟᱝ ᱠᱚ ᱛᱟᱦᱮᱸ ᱫᱟᱲᱮᱭᱟᱜᱼᱟ, ᱥᱮ ᱱᱮᱴ ᱪᱷᱟᱲᱟ ᱱᱤᱛᱚᱜ ᱵᱟᱠᱚ ᱛᱟᱦᱮᱸ ᱫᱟᱲᱮᱭᱟᱜᱼᱟ᱾ ᱥᱳᱥᱟᱞ ᱢᱤᱰᱤᱭᱟ ᱦᱳᱠ, ᱯᱷᱮᱥᱵᱩᱠ, ᱤᱭᱩᱴᱤᱭᱩᱵᱽ, ᱮᱢᱚᱱ ᱢᱤᱫᱴᱮᱱ ᱟᱫᱟᱛ ᱦᱩᱭ ᱠᱟᱱ ᱛᱟᱵᱚᱱᱟ, ᱡᱚᱛᱚ ᱦᱚᱲ ᱵᱷᱤᱰᱤᱭᱳ ᱠᱚᱵᱚᱱ ᱧᱮᱞᱟ, ᱮᱱᱴᱟᱨᱴᱮᱱᱢᱮᱱᱴ ᱨᱮᱱᱟᱜ ᱡᱚᱛᱚ ᱵᱤᱥᱚᱭ ᱜᱮ ᱱᱤᱛᱚᱜ 4G ᱪᱷᱟᱲᱟ ᱵᱟᱝ ᱦᱩᱭᱩᱜᱼᱟ᱾ ᱟᱨ ᱮᱴᱟᱜ ᱮᱴᱟᱜ ᱠᱳᱢᱯᱟᱱᱤ ᱫᱚ 4G ᱫᱚ ᱵᱟᱝ ᱠᱚ ᱮᱢ ᱫᱟᱲᱮᱭᱟᱜ ᱠᱟᱱᱟ, ᱡᱮᱢᱚᱱ ᱱᱤᱛᱚᱜ ᱦᱚᱸ ᱦᱮᱱᱟᱜ ᱠᱟᱫᱮ, ᱡᱮᱢᱚᱱ ᱵᱷᱳᱰᱟᱯᱷᱳᱱ ᱟᱭᱰᱤᱭᱟ, ᱩᱱᱠᱤᱱ ᱦᱚᱸ ᱡᱚᱛᱚ ᱡᱟᱭᱜᱟ ᱨᱮ 4G ᱵᱟᱢ ᱧᱟᱢ ᱛᱟᱹᱠᱤᱱᱟ᱾ ᱛᱟᱨᱯᱚᱨ ᱱᱩᱭ ᱮᱭᱟᱨᱴᱮᱞ ᱦᱮᱱᱟᱭ ᱠᱟᱫᱮᱭᱟ, ᱱᱩᱭ ᱦᱚᱸ ᱡᱚᱛᱚ ᱡᱟᱭᱜᱟ ᱨᱮ 4G ᱵᱟᱢ ᱧᱟᱢ ᱛᱟᱭᱟ᱾ ᱟᱫᱚᱢ ᱡᱟᱭᱜᱟ ᱨᱮ 3G, ᱟᱫᱚᱢ ᱡᱟᱭᱜᱟ ᱨᱮᱫᱚ 4G, ᱟᱫᱚᱢ ᱡᱟᱭᱜᱟ ᱨᱮᱫᱚ ᱚᱱᱟ ᱠᱤᱱ 3G, 4G ᱚᱠᱟᱴᱟᱜ ᱜᱮ ᱵᱟᱝ, ᱠᱷᱟᱹᱞᱤ 2G᱾ ᱟᱨ ᱡᱮᱴᱟ ᱥᱚᱨᱠᱟᱨᱤ ᱢᱤᱫᱴᱮᱱ ᱠᱳᱢᱯᱟᱱᱤ ᱦᱮᱱᱟᱭ ᱠᱟᱫᱮ, ᱡᱟᱦᱟᱸᱭ ᱫᱚ BSNL, ᱱᱩᱭᱟᱜ ᱢᱟ ᱮᱠᱫᱚᱢ ᱛᱚᱛᱷᱟᱭ ᱵᱟᱪᱚ, ᱢᱟᱱᱮ ᱴᱟᱣᱟᱨ ᱜᱮ ᱴᱷᱤᱠ ᱴᱷᱟᱠ ᱵᱟᱝ ᱛᱟᱦᱮᱱ ᱛᱟᱭ, ᱛᱟᱦᱮᱱ ᱛᱟᱭ ᱨᱮᱦᱚᱸ ᱢᱟᱱᱮ ᱤᱱᱴᱟᱨᱱᱮᱴ ᱢᱟ ᱪᱟᱞᱟᱣ ᱨᱮᱱᱟᱜ ᱠᱳᱱᱳ, ᱢᱟᱱᱮ ᱪᱟᱞᱟᱣ ᱜᱮ ᱵᱟᱝ ᱪᱟᱞᱟᱜ ᱛᱟᱭᱟ, ᱚᱱᱠᱟ ᱚᱵᱚᱥᱛᱷᱟ᱾ ᱱᱤᱛᱚᱜ ᱢᱳᱴ ᱠᱳᱢᱯᱟᱱᱤ ᱠᱚ ᱥᱟᱨᱮᱡ ᱠᱟᱱᱟ ᱤᱱᱰᱤᱭᱟ ᱨᱮ, ᱵᱷᱳᱰᱟᱯᱷᱳᱱ ᱟᱭᱰᱤᱭᱟ ᱟᱨ ᱮᱭᱟᱨᱴᱮᱞ ᱟᱨ BSNL ᱟᱨ ᱡᱤᱭᱳ᱾ ᱛᱟᱦᱞᱮ ᱱᱩᱠᱩ ᱢᱳᱴ ᱠᱚ ᱥᱟᱨᱮᱡ ᱟᱠᱟᱱᱟ᱾ ᱱᱩᱠᱩ ᱯᱩᱱ ᱦᱚᱲ ᱱᱤᱛᱚᱜ ᱟᱠᱚ ᱪᱮᱫ ᱞᱮᱠᱟ ᱠᱚ ᱢᱮᱱᱟ, ᱚᱱᱮ ᱚᱱᱠᱟ ᱱᱤᱭᱟᱹ ᱫᱤᱥᱚᱢ ᱨᱮᱱ ᱦᱚᱲ ᱪᱟᱞᱟᱜ ᱦᱩᱭᱩᱜ ᱛᱟᱠᱚᱣᱟ, ᱥᱮ ᱩᱯᱟᱹᱭ ᱵᱟᱹᱱᱩᱜ ᱛᱟᱠᱚᱣᱟ᱾ ᱟᱨ ᱪᱮᱫᱟᱜ ᱩᱯᱟᱹᱭ ᱵᱟᱹᱱᱩᱜ ᱛᱟᱠᱚᱣᱟ? ᱧᱮᱞ ᱯᱮ, ᱡᱚᱛᱚ ᱠᱤᱪᱷᱩ ᱨᱮᱜᱮ ᱠᱤᱱᱛᱩ ᱱᱤᱛᱚᱜ ᱟᱯᱮ ᱯᱮ ᱢᱮᱱ ᱟᱫᱷᱟᱨ ᱠᱟᱨᱰ ᱞᱤᱝᱠ, ᱟᱫᱷᱟᱨ ᱠᱟᱨᱰ ᱨᱮ ᱡᱟᱦᱟᱱᱟᱜ ᱡᱩᱫᱤᱢ ᱠᱟᱨᱮᱠᱥᱚᱱᱟ, ᱛᱟᱦᱞᱮ ᱚᱸᱰᱮ ᱦᱚᱸ ᱟᱵᱚᱣᱟᱜ ᱢᱳᱵᱟᱭᱤᱞ ᱱᱟᱢᱵᱟᱨ ᱮᱰ ᱦᱮᱱᱟᱜ ᱠᱟᱫᱟ᱾ ᱟᱨ ᱚᱱᱟ ᱟᱫᱷᱟᱨ ᱡᱩᱫᱤ ᱡᱟᱦᱟᱱᱟᱜ ᱠᱟᱨᱮᱠᱥᱚᱱ, ᱦᱚᱭᱛᱳ ᱮᱰᱨᱮᱥ ᱠᱚ ᱵᱷᱩᱞ ᱠᱟᱱ ᱛᱟᱢᱟ ᱥᱮ ᱱᱟᱢ ᱧᱩᱛᱩᱢ ᱨᱮᱱᱟᱜ ᱥᱯᱮᱞᱤᱝ ᱠᱚ ᱵᱷᱩᱞ ᱠᱟᱱ ᱛᱟᱢᱟ, ᱟᱢ ᱡᱩᱫᱤ ᱚᱱᱟ ᱢᱳᱵᱟᱭᱤᱞ ᱱᱟᱢᱵᱟᱨ ᱨᱮ OTP ᱵᱟᱝ ᱦᱮᱡ ᱟᱢᱟ, ᱛᱟᱦᱚᱞᱮ ᱠᱤᱱᱛᱩ ᱵᱟᱢ ᱠᱟᱨᱮᱠᱥᱚᱱ ᱫᱟᱲᱮᱭᱟᱜᱼᱟ᱾ ᱛᱟᱦᱚᱞᱮ ᱵᱩᱡᱷᱟᱹᱣ ᱛᱟᱵᱚᱱ ᱯᱮ ᱱᱚᱰᱮ ᱪᱮᱫ ᱞᱮᱠᱟ ᱠᱚ ᱟᱵᱚ ᱠᱚ ᱤᱭᱟᱹ ᱠᱟᱜ ᱵᱚᱱᱟ, ᱢᱟᱱᱮ ᱠᱚ ᱠᱟᱭᱫᱟ ᱟᱠᱟᱫ ᱵᱚᱱᱟ᱾ ᱡᱩᱫᱤ ᱟᱢ OTP ᱡᱩᱫᱤ ᱢᱳᱵᱟᱭᱤᱞ ᱨᱮ ᱵᱟᱝ ᱦᱮᱡ ᱟᱢᱟ, ᱛᱟᱦᱚᱞᱮ ᱠᱤᱱᱛᱩ ᱟᱢᱟᱜ ᱤᱭᱟᱹ ᱵᱟᱠᱚ ᱠᱟᱨᱮᱠᱥᱚᱱ ᱫᱟᱲᱮᱭᱟᱜᱼᱟ, ᱟᱢᱟᱜ ᱟᱫᱷᱟᱨ ᱨᱮ ᱠᱳᱱᱳ ᱠᱟᱨᱮᱠᱥᱚᱱ ᱵᱟᱝ ᱦᱤᱡᱩᱜᱼᱟ᱾ ᱟᱵᱟᱨ ᱟᱨ ᱢᱤᱫᱴᱮᱡ ᱡᱤᱱᱤᱥ ᱧᱮᱞ ᱛᱟᱵᱚᱱ ᱯᱮ, ᱵᱮᱝᱠ ᱮᱠᱟᱣᱩᱱᱴ ᱥᱟᱛᱮ ᱟᱵᱚᱣᱟᱜ ᱢᱳᱵᱟᱭᱤᱞ ᱱᱟᱢᱵᱟᱨ ᱠᱚ ᱞᱤᱝᱠ ᱠᱟᱜ ᱛᱟᱵᱚᱱᱟ᱾ ᱥᱩᱛᱚᱨᱟᱝ OTP ᱡᱩᱫᱤ ᱵᱟᱝ ᱦᱮᱡ ᱟᱢᱟ, ᱛᱟᱦᱚᱞᱮ ᱟᱢ ᱚᱱᱞᱟᱭᱤᱱ ᱠᱳᱱᱳ ᱴᱨᱟᱱᱡᱮᱠᱥᱚᱱ ᱵᱟᱢ ᱠᱚᱨᱟᱣ ᱫᱟᱲᱮᱭᱟᱜᱼᱟ᱾ ᱛᱟᱦᱚᱞᱮ ᱡᱚᱛᱚ ᱠᱤᱪᱷᱩ ᱨᱮ ᱱᱤᱛᱚᱜ ᱯᱮ ᱧᱮᱞ ᱛᱟᱵᱚᱱᱟ ᱡᱮ ᱢᱳᱵᱟᱭᱤᱞ ᱱᱟᱢᱵᱟᱨ ᱢᱟᱥᱴ, ᱚᱱᱟ ᱦᱚᱸ ᱪᱟᱞᱩ ᱛᱷᱟᱠᱟ ᱪᱟᱭ᱾ ᱡᱩᱫᱤ ᱢᱳᱵᱟᱭᱤᱞ ᱱᱟᱢᱵᱟᱨ ᱦᱮᱱᱟᱜ ᱛᱟᱢᱟ, ᱨᱤᱪᱟᱨᱡᱽ ᱵᱟᱹᱱᱩᱜ ᱛᱟᱢᱟ, OTP ᱵᱟᱝ ᱦᱤᱡᱩᱜ ᱠᱟᱱᱟ, ᱛᱟᱦᱚᱞᱮ ᱠᱤᱱᱛᱩ ᱠᱳᱱᱳ ᱠᱟᱡᱮᱨ ᱨᱮ ᱵᱟᱝ ᱞᱟᱜᱟᱜᱼᱟ᱾ ᱛᱟᱦᱚᱞᱮ ᱚᱸᱰᱮ ᱛᱟᱦᱚᱞᱮ ᱵᱩᱡᱷᱟᱹᱣ ᱛᱟᱵᱚᱱ ᱯᱮ, ᱱᱚᱸᱰᱮ ᱠᱤᱱᱛᱩ ᱢᱳᱵᱟᱭᱤᱞ ᱨᱤᱪᱟᱨᱡᱽ ᱛᱮᱜᱮ ᱦᱩᱭᱩᱜ ᱛᱟᱢᱟ᱾ ᱟᱨ ᱱᱤᱛᱚᱜ ᱮᱢᱚᱱ ᱨᱤᱪᱟᱨᱡᱽ ᱯᱞᱮᱱ ᱠᱚ ᱵᱟᱲᱦᱟᱣ ᱠᱟᱫᱟ, ᱦᱟᱭ ᱨᱮ ᱦᱟᱭ, ᱵᱟᱯ ᱨᱮ ᱵᱟᱯ, ᱡᱚᱛᱚ ᱦᱚᱲᱟᱜ ᱢᱟᱛᱷᱟ ᱜᱚᱨᱚᱢ᱾ ᱞᱟᱦᱟ ᱢᱟᱥ ᱜᱤᱧ ᱨᱤᱪᱟᱨᱡᱽ ᱞᱮᱫᱟ, ᱟᱹᱰᱤ ᱠᱚᱢ ᱯᱚᱭᱥᱟ ᱛᱮᱧ ᱨᱤᱪᱟᱨᱡᱽ ᱞᱮᱫᱟ, ᱡᱟᱦᱟᱸ ᱫᱚ ᱦᱩᱭᱩᱜ ᱠᱟᱱᱟ 150 ᱴᱟᱠᱟ᱾ ᱱᱤᱛᱚᱜ ᱚᱱᱟ ᱨᱮᱱᱟᱜ ᱨᱤᱪᱟᱨᱡᱽ ᱯᱞᱮᱱ ᱦᱩᱭ ᱠᱟᱱᱟ 200 ᱴᱟᱠᱟ᱾ ᱛᱟᱦᱚᱞᱮ ᱵᱩᱡᱷᱟᱹᱣ ᱯᱮ ᱚᱸᱰᱮ ᱛᱤᱱᱟᱹᱜ ᱯᱟᱨᱥᱮᱱᱴ ᱦᱩᱭᱩᱜ ᱠᱟᱱᱟ, ᱢᱚᱴᱟᱢᱩᱴᱤ 20 ᱠᱷᱚᱱ 25% ᱜᱟᱱ ᱢᱟᱱᱮ ᱚᱸᱰᱮ ᱨᱤᱪᱟᱨᱡᱽ ᱨᱮᱱᱟᱜ ᱫᱟᱢ ᱠᱚ ᱵᱟᱲᱦᱟᱣ ᱠᱮᱫᱟ᱾ ᱡᱮ ᱡᱤᱭᱳᱭ ᱵᱟᱲᱦᱟᱣ ᱠᱮᱫᱟ ᱨᱤᱪᱟᱨᱡᱽ ᱨᱮᱱᱟᱜ ᱫᱟᱢ, ᱥᱮᱭ ᱛᱮᱢᱚᱱ ᱜᱮ ᱱᱩᱠᱩ ᱵᱷᱳᱰᱟᱯᱷᱳᱱ, ᱟᱭᱰᱤᱭᱟ, ᱮᱭᱟᱨᱴᱮᱞ, ᱩᱱᱠᱩ ᱦᱚᱸ ᱫᱷᱩᱢᱫᱷᱟᱢ ᱱᱤᱡᱮᱨ ᱟᱯᱟᱱ ᱫᱟᱲᱮ ᱠᱚ ᱵᱟᱲᱦᱟᱣ ᱠᱚ ᱞᱟᱜᱟᱣ ᱮᱱᱟ ᱱᱤᱭᱟᱹ ᱨᱤᱪᱟᱨᱡᱽ ᱨᱮᱱᱟᱜ ᱫᱟᱢ᱾ ᱡᱚᱛᱚ ᱦᱚᱲ ᱠᱚ ᱵᱟᱲᱦᱟᱣ ᱠᱟᱫᱟ᱾ ᱡᱟᱦᱟᱸᱴᱟᱜ ᱠᱳᱢᱯᱟᱱᱤ ᱜᱮᱢ ᱪᱟᱞᱟᱜ, ᱩᱯᱟᱹᱭ ᱵᱟᱹᱱᱩᱜ ᱛᱟᱢᱟ, ᱱᱤᱛᱚᱜ ᱨᱤᱪᱟᱨᱡᱽ ᱛᱮᱜᱮ ᱦᱩᱭᱩᱜ ᱛᱟᱢᱟ᱾ ᱟᱨ ᱢᱳᱵᱟᱭᱤᱞᱮᱢ ᱪᱟᱞᱟᱣ ᱠᱷᱟᱡ ᱥᱮ ᱯᱷᱳᱱ ᱴᱳᱱ ᱠᱷᱟᱡ ᱮᱢ, ᱟᱢ ᱨᱤᱪᱟᱨᱡᱽ ᱛᱮᱜᱮ ᱦᱩᱭᱩᱜ ᱛᱟᱢᱟ᱾ ᱢᱤᱫᱴᱮᱱ ᱮᱢᱚᱱ ᱚᱵᱷᱭᱟᱥ ᱨᱮᱠᱚ ᱯᱚᱨᱤᱱᱚᱛᱚ ᱟᱠᱟᱫ ᱵᱚᱱᱟ᱾ ᱟᱢ ᱱᱮᱴ ᱵᱟᱢ ᱪᱟᱞᱟᱣ ᱨᱮᱦᱚᱸ, ᱟᱢ ᱡᱩᱫᱤ ᱯᱷᱳᱱ ᱠᱚᱞ ᱞᱟᱹᱜᱤᱫ ᱦᱚᱸᱢ ᱵᱮᱵᱚᱦᱟᱨᱟ, ᱛᱟᱣ ᱦᱚᱸ ᱨᱤᱪᱟᱨᱡᱽ ᱦᱩᱭᱩᱜ ᱛᱟᱢᱟ᱾ ᱮᱵᱟᱨ ᱱᱚᱰᱮ ᱟᱵᱟᱨ ᱢᱤᱫᱴᱮᱱ ᱯᱷᱮᱥᱟᱞ ᱤᱭᱟᱹ ᱦᱮᱱᱟᱜ ᱠᱟᱫᱟ, ᱚᱸᱰᱮ ᱢᱤᱫᱴᱮᱱ ᱜᱩᱲᱪᱷᱤ ᱦᱮᱱᱟᱜ ᱠᱟᱫᱟ᱾ ᱚᱱᱟ ᱜᱩᱲᱪᱷᱤ ᱫᱚ ᱟᱢ ᱡᱩᱫᱤ ᱠᱷᱟᱹᱞᱤ ᱯᱷᱳᱱ ᱠᱚᱞ ᱞᱟᱹᱜᱤᱫ ᱫᱚ ᱦᱟᱸᱜ ᱤᱭᱟᱹ ᱫᱚ ᱵᱟᱢ ᱧᱟᱢ ᱮᱫᱟ, ᱠᱳᱱᱳ ᱯᱞᱮᱱ ᱫᱚ ᱵᱟᱢ ᱧᱟᱢ ᱮᱫᱟ᱾ ᱚᱸᱰᱮ ᱟᱢ ᱰᱟᱴᱟ ᱥᱚᱢᱮᱛ ᱨᱤᱪᱟᱨᱡᱽ ᱦᱩᱭᱩᱜ ᱛᱟᱢᱟ᱾ ᱟᱨ ᱰᱟᱴᱟ ᱦᱚᱸ ᱮᱴᱟᱜ ᱮᱴᱟᱜ ᱠᱳᱢᱯᱟᱱᱤ ᱫᱚ ᱡᱟ ᱩᱰᱤᱡ ᱮᱢ ᱧᱟᱢᱟ, ᱠᱤᱱᱛᱩ ᱯᱟᱨ ᱰᱮ 1 ᱡᱤᱵᱤ ᱦᱚᱸ ᱵᱟᱢ ᱧᱟᱢᱟ᱾ ᱟᱨ ᱟᱫᱚᱢ, ᱚᱱᱟ ᱡᱟᱦᱟᱸ ᱠᱚ ᱯᱟᱨ ᱰᱮ 1 ᱡᱤᱵᱤᱢ ᱦᱟᱛᱟᱣᱟ, ᱚᱱᱟ ᱠᱚᱢᱟ ᱫᱟᱢ ᱰᱷᱮᱨ ᱜᱮ᱾ ᱟᱨ ᱦᱚᱭᱛᱳ ᱴᱳᱴᱟᱞ ᱨᱮ ᱦᱚᱭᱛᱳ 1 ᱡᱤᱵᱤᱢ ᱧᱟᱢᱟ ᱢᱤᱫᱴᱮᱱ ᱨᱤᱪᱟᱨᱡᱽ ᱨᱮ᱾ ᱡᱮᱢᱚᱱ ᱵᱷᱳᱰᱟᱯᱷᱳᱱᱟᱜ ᱦᱮᱱᱟᱜ ᱠᱟᱫᱟ, ᱮᱭᱟᱨᱴᱮᱞᱟᱜ ᱦᱮᱱᱟᱜ ᱠᱟᱫᱟ, ᱦᱚᱭᱛᱳ 28 ᱫᱤᱱᱮᱨ ᱡᱚᱱᱱᱚ 2 ᱡᱤᱵᱤᱢ ᱧᱟᱢ ᱠᱮᱫᱟ, ᱢᱟᱛᱨᱚ 2 ᱡᱤᱵᱤ᱾ ᱟᱨ ᱯᱷᱳᱱ ᱠᱚᱞ ᱵᱟᱠᱷᱨᱟ᱾ ᱛᱟᱦᱚᱞᱮ ᱵᱩᱡᱷᱟᱹᱣ ᱯᱮ, ᱟᱢ ᱫᱚ ᱰᱟᱴᱟ ᱯᱞᱮᱱ ᱫᱚ ᱚᱸᱰᱮ ᱫᱚᱭ ᱦᱟᱛᱟᱣ ᱛᱟᱢ ᱜᱮᱭᱟ ᱥᱮ ᱚᱱᱟ ᱨᱮᱱᱟᱜ ᱯᱚᱭᱥᱟ ᱫᱚᱭ ᱜᱮᱫᱮᱫ ᱛᱟᱢ ᱜᱮᱭᱟ, ᱛᱟᱛᱮ ᱟᱢ ᱡᱟᱹᱥᱛᱤᱢ ᱮᱠᱥᱮᱥ ᱟᱨ ᱠᱚᱢᱮᱢ ᱮᱠᱥᱮᱥ᱾ ᱡᱩᱫᱤ ᱯᱨᱚᱛᱤᱫᱤᱱ ᱵᱟᱠᱷᱨᱟ 2 ᱡᱤᱵᱤᱢ ᱦᱟᱛᱟᱣ ᱠᱷᱟᱡ ᱥᱮ 1 ᱡᱤᱵᱤᱢ ᱦᱟᱛᱟᱣ ᱠᱷᱟᱱ, ᱚᱱᱟ ᱢᱟ ᱰᱷᱮᱨ ᱜᱮ ᱯᱚᱭᱥᱟᱭ ᱜᱮᱫ ᱛᱟᱢ᱾ ᱟᱨ ᱱᱤᱛᱚᱜ ᱮᱢᱚᱱ ᱚᱵᱚᱥᱛᱟ ᱡᱮ ᱡᱚᱛᱚ ᱦᱚᱲ ᱠᱚ ᱪᱤᱱᱛᱟᱹ ᱛᱮᱠᱚ ᱞᱟᱸᱜᱟ ᱪᱟᱵᱟᱭᱮᱱᱟ ᱡᱮ ᱪᱮᱫ ᱠᱚ ᱪᱤᱠᱟᱹᱭᱟ, ᱡᱮ ᱡᱤᱭᱳ ᱨᱮᱱᱟᱜ ᱨᱤᱪᱟᱨᱡᱽ ᱟᱠᱚ ᱩᱱᱟᱹᱜ ᱵᱟᱲᱦᱟᱣ ᱯᱚᱭᱥᱟᱭ ᱦᱟᱛᱟᱣ ᱮᱫᱟ, ᱚᱱᱟ ᱜᱮᱵᱚᱱ ᱨᱤᱪᱟᱨᱡᱟ ᱥᱮ ᱯᱳᱨᱴ ᱠᱟᱛᱮ ᱤᱭᱟᱹ ᱨᱮᱵᱚᱱ ᱪᱟᱞᱟᱜᱼᱟ, ᱵᱤᱮᱥᱮᱱᱮᱞ ᱨᱮ᱾ ᱵᱤᱮᱥᱮᱱᱮᱞ ᱫᱚ ᱱᱤᱭᱟᱹ ᱠᱟᱨᱚᱱ ᱛᱮ ᱟᱭᱢᱟ ᱦᱚᱲ ᱜᱮᱠᱚ ᱪᱟᱞᱟᱜ ᱠᱚ ᱢᱮᱱᱮᱫ ᱛᱟᱵᱚᱱᱟ, ᱪᱟᱞᱟᱜ ᱠᱚ ᱢᱮᱱᱫᱟ, ᱠᱟᱨᱚᱱ ᱫᱚ ᱨᱤᱪᱟᱨᱡᱽ ᱨᱮᱱᱟᱜ ᱫᱟᱢ ᱵᱟᱭ ᱵᱟᱲᱦᱟᱣ ᱠᱟᱫᱟ᱾ ᱠᱤᱱᱛᱩ ᱵᱤᱮᱥᱮᱱᱮᱞ ᱪᱟᱞᱟᱜ ᱨᱮᱱᱟᱜ ᱟᱨ ᱢᱤᱫᱴᱮᱱ ᱰᱤᱯᱷᱚᱞᱴ ᱦᱩᱭᱩᱜ ᱠᱟᱱᱟ, ᱢᱤᱫᱴᱮᱱ ᱵᱟᱹᱲᱤᱡ ᱫᱤᱠ ᱦᱩᱭᱩᱜ ᱠᱟᱱᱟ, ᱚᱱᱟ ᱦᱩᱭᱩᱜ ᱠᱟᱱᱟ ᱚᱱᱟ ᱨᱮᱱᱟᱜ ᱴᱷᱤᱠ ᱴᱷᱟᱠ ᱴᱟᱣᱟᱨ ᱵᱟᱭ ᱧᱟᱢᱟ᱾ ᱩᱱᱠᱩ ᱨᱮᱱ ᱡᱟᱦᱟᱸ ᱵᱤᱮᱥᱮᱱᱮᱞ ᱥᱚᱨᱠᱟᱨᱤ ᱠᱳᱢᱯᱟᱱᱤ ᱠᱟᱱᱟ ᱛᱚ, ᱚᱱᱟᱨᱮ ᱴᱷᱤᱠ ᱴᱷᱟᱠ ᱩᱱᱠᱩ ᱥᱴᱟᱯ ᱠᱚ ᱴᱷᱤᱠ ᱴᱷᱟᱠ ᱵᱟᱠᱚ ᱠᱟᱹᱢᱤᱭᱟ, ᱴᱷᱤᱠ ᱴᱷᱟᱠ ᱱᱮᱴᱣᱟᱨᱠ ᱵᱟᱝ ᱛᱟᱦᱮᱱ ᱛᱟᱠᱚᱣᱟ᱾ ᱦᱚᱭᱛᱳ ᱫᱮᱠᱷᱟ ᱜᱮᱞᱚ 24 ᱜᱷᱚᱱᱴᱟ ᱫᱷᱚᱨᱮ ᱥᱟᱴᱰᱟᱣᱩᱱ ᱜᱮ ᱛᱟᱦᱮᱱ ᱛᱟᱠᱚᱣᱟ ᱚᱱᱟ ᱮᱞᱟᱠᱟ ᱨᱮᱱᱟᱜ ᱱᱮᱴᱣᱟᱨᱠ᱾ ᱛᱟᱦᱚᱞᱮ ᱦᱚᱸᱜᱼᱚ ᱱᱚᱝᱠᱟ ᱠᱟᱛᱮ ᱪᱮᱫ ᱞᱮᱠᱟ ᱠᱟᱛᱮᱢ ᱪᱟᱞᱟᱣᱟ? ᱡᱮ ᱦᱚᱸᱜᱼᱚ ᱱᱚᱝᱠᱟ ᱯᱚᱨᱤᱥᱛᱷᱤᱛᱤ, ᱮᱵᱟᱨ ᱵᱟᱢ ᱨᱤᱪᱟᱨᱡᱽ ᱨᱮᱦᱚᱸ ᱵᱟᱝ ᱦᱩᱭᱩᱜᱼᱟ, ᱟᱨ ᱮᱢ ᱨᱤᱪᱟᱨᱡᱽ ᱠᱷᱟᱡ ᱫᱚ ᱩᱱᱟᱹᱜ ᱰᱷᱮᱨ ᱯᱚᱭᱥᱟ ᱠᱟᱛᱮ ᱨᱤᱪᱟᱨᱡᱽ ᱦᱩᱭᱩᱜ ᱛᱟᱵᱚᱱᱟ᱾ ᱟᱫᱚ ᱱᱚᱰᱮ ᱮᱢᱚᱱ ᱢᱤᱫᱴᱮᱱ ᱤᱭᱟᱹ ᱦᱩᱭ ᱠᱟᱱᱟ, ᱦᱮᱣᱟᱣ ᱟᱠᱟᱫ ᱵᱚᱱᱟ ᱠᱚ, ᱡᱩᱫᱤ ᱵᱟᱭ ᱪᱟᱱᱥ ᱡᱩᱫᱤ ᱱᱤᱭᱟᱹ ᱨᱤᱪᱟᱨᱡᱽ ᱯᱞᱮᱱ ᱡᱟ ᱠᱚ ᱵᱟᱲᱦᱟᱣ ᱮᱫᱟ, ᱚᱱᱠᱟ ᱵᱟᱲᱦᱟᱣ ᱵᱟᱲᱦᱟᱣ ᱛᱮ ᱡᱩᱫᱤ ᱱᱤᱭᱟᱹ ᱵᱚᱪᱷᱚᱨ ᱢᱚᱫᱽᱫᱷᱮ ᱨᱮᱜᱮ ᱡᱩᱫᱤ 2000 ᱴᱟᱠᱟ ᱨᱤᱪᱟᱨᱡᱽ ᱦᱚᱸ ᱡᱩᱫᱤ ᱠᱚ ᱤᱭᱟᱹᱭᱟ, ᱵᱟᱲᱦᱟᱣᱟ, ᱛᱟᱦᱚᱸ ᱠᱤᱱᱛᱩ ᱥᱟᱫᱷᱟᱨᱚᱱ ᱯᱟᱵᱽᱞᱤᱠ ᱮᱢᱚᱱ ᱠᱚ ᱟᱫᱟᱛ ᱟᱠᱟᱱᱟ, ᱮᱢᱚᱱ ᱠᱚ ᱦᱮᱣᱟᱣ ᱟᱠᱟᱱᱟ ᱡᱮ ᱨᱤᱪᱟᱨᱡᱽ ᱟᱠᱚ, ᱮᱢᱚᱱ ᱯᱚᱨᱤᱥᱛᱷᱤᱛᱤ ᱛᱤᱸᱜᱩ ᱟᱠᱟᱱᱟ᱾ ᱨᱤᱪᱟᱨᱡᱽ ᱛᱮᱜᱮ ᱦᱩᱭᱩᱜ ᱛᱟᱢᱟ, ᱵᱟᱫᱽᱫᱷᱚ, ᱩᱯᱟᱹᱭ ᱵᱟᱹᱱᱩᱜ ᱛᱟᱢᱟ᱾ 2000, 3000 ᱴᱟᱠᱟ ᱡᱟᱛᱱᱟ ᱠᱚ ᱵᱟᱲᱦᱟᱣ ᱱᱩᱠᱩ ᱠᱳᱢᱯᱟᱱᱤ, ᱱᱩᱠᱩ ᱟᱠᱚᱣᱟᱜ ᱢᱚᱱ ᱢᱚᱨᱡᱤ ᱢᱚᱛᱚ ᱟᱢ ᱠᱤᱱᱛᱩ ᱨᱤᱪᱟᱨᱡᱽ ᱦᱩᱭᱩᱜ ᱛᱟᱢᱟ᱾ ᱠᱟᱨᱚᱱ ᱞᱟᱦᱟ ᱨᱮᱜᱮᱧ ᱢᱮᱱ ᱠᱮᱫ, ᱟᱢ ᱢᱳᱵᱟᱭᱤᱞ ᱯᱷᱳᱱ ᱪᱷᱟᱲᱟ ᱵᱟᱢ ᱛᱟᱦᱮᱸ ᱫᱟᱲᱮᱭᱟᱜᱼᱟ᱾ ᱦᱟᱹᱱᱤ ᱱᱟᱹᱭᱮᱢ ᱯᱷᱳᱱ ᱟᱠᱚᱣᱟ, ᱤᱱᱠᱟᱢ ᱮᱢ ᱦᱤᱡᱩᱜ ᱛᱟᱢᱟ, ᱡᱟᱦᱟᱱᱟᱜ ᱵᱤᱡᱽᱱᱮᱥ ᱨᱮᱢ ᱛᱟᱦᱮᱱ ᱠᱷᱟᱡ ᱢᱟ ᱱᱚᱣᱟ ᱯᱷᱳᱱ ᱛᱮᱜᱮ ᱦᱩᱭᱩᱜ ᱛᱟᱢ, ᱨᱤᱪᱟᱨᱡᱽ ᱛᱮᱜᱮ ᱦᱩᱭᱩᱜ ᱛᱟᱢ᱾ ᱡᱩᱫᱤ ᱮᱢᱱᱤ ᱥᱟᱫᱷᱟᱨᱚᱱ ᱦᱚᱲ ᱠᱟᱱᱟᱢ, ᱛᱟᱣ ᱨᱮᱦᱚᱸ ᱟᱢ ᱠᱤᱱᱛᱩ ᱞᱟᱜᱟᱣ ᱟᱢᱟ᱾ ᱟᱢᱨᱮᱱ ᱡᱟᱦᱟᱸᱭ ᱯᱚᱨᱤᱵᱟᱨ ᱨᱮᱱ ᱦᱚᱲ ᱠᱚ ᱯᱷᱳᱱ ᱟᱢᱟ, ᱵᱟᱠᱚ ᱧᱟᱢ ᱢᱮᱭᱟ᱾ ᱯᱞᱟᱥ ᱟᱢᱟᱜ ᱞᱟᱦᱟ ᱨᱮᱜᱮᱧ ᱢᱮᱱ ᱠᱮᱫ, ᱟᱫᱷᱟᱨ ᱠᱟᱨᱰ ᱨᱮ ᱞᱤᱝᱠ ᱦᱮᱱᱟᱜ ᱛᱟᱢᱟ, OTP bank ᱥᱟᱛᱮ ᱞᱤᱝᱠ ᱦᱮᱱᱟᱜ ᱛᱟᱢᱟ, ᱦᱚᱸᱜᱼᱚ ᱱᱤᱭᱟᱹ ᱠᱚ᱾ ᱟᱫᱚ ᱦᱚᱸᱜᱼᱚ ᱱᱚᱝᱠᱟ ᱢᱤᱫᱴᱮᱱ ᱯᱚᱨᱤᱥᱛᱷᱤᱛᱤ ᱡᱮ ᱡᱚᱛᱚ ᱦᱚᱲ ᱛᱤᱨᱮ ᱢᱳᱵᱟᱭᱤᱞ ᱛᱟᱦᱮᱸ ᱠᱟᱱᱟ, ᱡᱚᱛᱚ ᱦᱚᱲ ᱵᱚᱱ ᱨᱤᱪᱟᱨᱡᱽ ᱮᱫ ᱠᱟᱱ ᱛᱟᱦᱮᱱᱟ, ᱢᱚᱡᱽ ᱜᱮ ᱪᱟᱞᱟᱜ ᱠᱟᱱ ᱛᱟᱦᱮᱱᱟ᱾ ᱱᱤᱛᱚᱜ ᱮᱢᱚᱱ ᱦᱚᱴᱟᱛ ᱠᱚᱨᱮ ᱠᱚ ᱵᱟᱲᱦᱟᱣ ᱠᱮᱫᱟ, ᱮᱠᱫᱚᱢ ᱟᱨᱦᱚᱸ ᱠᱚ ᱵᱟᱲᱦᱟᱣᱟ, ᱱᱤᱭᱟᱹ ᱢᱟ ᱡᱮᱢᱚᱱ ᱛᱮᱢᱚᱱ ᱠᱚ ᱵᱟᱲᱦᱟᱣ ᱠᱚᱣᱟ, ᱟᱨᱦᱚᱸ ᱠᱚ ᱵᱟᱲᱦᱟᱣᱟ᱾ ᱚᱛᱷᱚᱪᱚ ᱟᱵᱚ ᱵᱮᱥᱤᱨ ᱵᱷᱟᱜᱽ ᱦᱚᱲ ᱜᱮ ᱦᱟᱸᱜ ᱠᱤᱱᱛᱩ ᱵᱚᱱ ᱨᱤᱪᱟᱨᱡᱟ, ᱟᱭᱢᱟ ᱦᱚᱲ ᱜᱮ ᱦᱟᱸᱜ ᱟᱥᱛᱮ ᱟᱥᱛᱮ ᱠᱤᱱᱛᱩ ᱠᱚ ᱠᱚᱢᱟ, ᱛᱚ 2 ᱢᱟᱥ 3 ᱢᱟᱥ ᱯᱚᱨ ᱦᱚᱭᱛᱳ ᱠᱚ ᱨᱤᱪᱟᱨᱡᱟ᱾ ᱠᱤᱱᱛᱩ ᱡᱟᱦᱟᱸᱭ ᱠᱚ ᱯᱨᱚᱛᱤ ᱢᱟᱥ ᱜᱮᱠᱚ ᱨᱤᱪᱟᱨᱡᱟ ᱥᱮ ᱢᱤᱫ ᱫᱷᱟᱣ ᱨᱮᱜᱮ ᱢᱤᱫ ᱵᱚᱪᱷᱚᱨ ᱨᱮᱱᱟᱜ 6 ᱢᱟᱥ ᱨᱮᱱᱟᱜ, 3 ᱢᱟᱥ ᱨᱮᱱᱟᱜ, 1 ᱢᱟᱥ ᱨᱮᱱᱟᱜ ᱚᱱᱠᱟ ᱠᱚ ᱨᱤᱪᱟᱨᱡᱟ, ᱩᱱᱠᱩ ᱦᱚᱲ ᱞᱟᱹᱜᱤᱫ ᱫᱚ ᱠᱚᱴᱷᱤᱱ ᱵᱮᱯᱟᱨ ᱦᱩᱭ ᱪᱟᱵᱟᱣ ᱠᱟᱱᱟ᱾ ᱢᱟᱱᱮ ᱵᱮᱜᱚᱨ ᱨᱤᱪᱟᱨᱡᱽ ᱛᱮ ᱦᱚᱸ ᱵᱟᱭ ᱛᱟᱦᱮᱸ ᱫᱟᱲᱮᱭᱟᱜᱼᱟ ᱟᱨ ᱨᱤᱪᱟᱨᱡᱽ ᱨᱮᱦᱚᱸ ᱟᱹᱰᱤ ᱟᱭᱢᱟ ᱯᱚᱭᱥᱟ ᱞᱟᱜᱟᱣᱟᱭ ᱠᱟᱱᱟ᱾ ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱟᱯᱮ ᱚᱵᱚᱥᱥᱳᱭ ᱠᱚᱢᱮᱱᱴ ᱛᱟᱵᱚᱱ ᱯᱮ ᱡᱮ ᱱᱤᱭᱟᱹ ᱠᱤ ᱠᱚ ᱴᱷᱤᱠ ᱫᱟ? ᱱᱩᱠᱩ ᱠᱤ ᱢᱤᱫᱴᱮᱱ ᱤᱭᱟᱹ ᱞᱮᱠᱟ, ᱥᱳᱥᱚᱱ ᱞᱮᱠᱟ ᱵᱟᱠᱚ ᱪᱟᱞᱟᱣ ᱫᱟ ᱱᱩᱠᱩ ᱠᱳᱢᱯᱟᱱᱤ ᱡᱟᱦᱟᱸᱭ ᱠᱚ ᱦᱮᱱᱟᱜ ᱠᱚᱣᱟ? ᱧᱮᱞ ᱯᱮ, ᱱᱤᱛᱚᱜ ᱜᱚᱴᱟ ᱫᱩᱱᱤᱭᱟᱹ ᱨᱮ 4G ᱪᱟᱞᱟᱜ ᱠᱟᱱᱟ, ᱛᱚ 5G ᱥᱮᱫ ᱵᱤᱵᱷᱤᱱᱱᱚ ᱠᱳᱢᱯᱟᱱᱤ ᱠᱚ ᱤᱫᱤᱭᱮᱫᱟ᱾ ᱚᱱᱟ ᱡᱟᱭᱜᱟ ᱨᱮ ᱱᱤᱛᱚᱜ ᱦᱚᱸ BSNL ᱠᱤᱱᱛᱩ 3G connection ᱮ ᱮᱢᱟ ᱠᱚ ᱠᱟᱱᱟ, ᱥᱮ 4G ᱨᱮᱱᱟᱜ ᱮ ᱤᱭᱟᱹᱭᱮᱫᱟ, ᱱᱤᱛᱚᱜ ᱦᱚᱸ ᱱᱮᱴᱣᱟᱨᱠ ᱮ ᱵᱤᱪᱷᱟᱹᱣ ᱮᱫᱟ᱾ ᱱᱚᱜᱼᱚᱭ ᱢᱤᱫᱴᱮᱱ ᱟᱹᱰᱤ ᱥᱞᱳ ᱥᱚᱨᱠᱟᱨᱤ ᱢᱤᱫᱴᱮᱱ ᱠᱟᱹᱢᱤ᱾ ᱛᱟᱦᱚᱞᱮ ᱵᱩᱡᱷᱟᱹᱣ ᱛᱟᱵᱚᱱ ᱯᱮ ᱟᱵᱚ ᱫᱤᱥᱚᱢ ᱨᱮ ᱪᱮᱫ ᱞᱮᱠᱟ ᱪᱟᱞᱟᱜ ᱠᱟᱱ ᱛᱟᱵᱚᱱᱟ᱾ ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱟᱯᱱᱟᱨ ᱦᱚᱲ ᱡᱚᱛᱚ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱟᱨ ᱦᱚᱸᱜᱼᱚᱭ ᱡᱮ ᱨᱤᱪᱟᱨᱡᱽ ᱯᱞᱮᱱ ᱨᱮᱱᱟᱜ ᱫᱟᱢ ᱠᱚᱠᱚ ᱵᱟᱲᱦᱟᱣ ᱤᱫᱤᱭᱮᱫ ᱠᱟᱱ, ᱱᱤᱭᱟᱹ ᱨᱮ ᱟᱯᱮᱭᱟᱜ ᱚᱯᱤᱱᱤᱭᱚᱱ ᱪᱮᱫ, ᱚᱱᱟ ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾